ᱥᱟᱵ ᱢᱮ᱾ ᱤᱧ ᱨᱟᱜ ᱦᱚᱪᱚᱧᱟᱢ ᱦᱟᱸᱜ᱾ 10 ᱴᱟᱠᱟ ᱠᱚ ᱮᱢ ᱦᱚᱴᱚᱣᱟᱹᱧ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱨ ᱢᱤᱫ ᱡᱮᱠᱷᱟ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱱᱚᱣᱟ ᱵᱷᱤᱰᱤᱭᱳ ᱥᱮᱛᱟᱜ ᱠᱷᱚᱱ ᱵᱟᱝ ᱥᱩᱴ ᱫᱟᱲᱮ ᱠᱟᱹᱧ᱾ ᱱᱤᱛᱚᱜ ᱫᱚ ᱚᱞᱨᱮᱰᱤ ᱛᱤᱠᱤᱱ ᱦᱩᱭ ᱪᱟᱵᱟ ᱟᱠᱟᱱᱟ, ᱱᱤᱛᱚᱜ 12ᱴᱟ ᱜᱟᱱ ᱵᱟᱡᱟᱜ ᱠᱟᱱᱟ᱾ ᱟᱨ ᱱᱤᱛᱚᱜ 12ᱴᱟ ᱠᱷᱚᱱ ᱱᱚᱣᱟ ᱵᱷᱤᱰᱤᱭᱳ ᱴᱟ ᱮᱛᱚᱦᱚᱵ ᱠᱮᱜ᱾ ᱟᱨ ᱧᱮᱞ ᱫᱟᱲᱮᱧ ᱠᱟᱱᱟ ᱯᱮ ᱯᱩᱨᱟᱹ ᱥᱟᱡ ᱥᱟᱯᱲᱟᱣ ᱠᱟᱛᱮ ᱨᱮᱰᱤ᱾ ᱛᱚ ᱱᱤᱛᱚᱜ ᱡᱷᱚᱛᱚ ᱨᱮᱰᱤ ᱪᱟᱵᱟ ᱟᱠᱟᱱᱟᱞᱤᱧ, ᱤᱧ ᱟᱨ ᱥᱳᱱᱟ ᱵᱟᱨ ᱦᱚᱲ ᱛᱮᱜᱮ᱾ ᱟᱨ ᱵᱟᱨ ᱯᱮ ᱫᱤᱱ ᱜᱟᱱ ᱛᱚ ᱦᱩᱭᱱᱟ, ᱛᱤᱱᱟᱹᱜ ᱫᱤᱱ ᱦᱩᱭᱱᱟ ᱱᱚᱰᱮ ᱛᱟᱦᱮᱸ? 10 ᱫᱤᱱ᱾ 10 ᱫᱤᱱ ᱫᱚ ᱵᱟᱝᱟ, 6 ᱫᱤᱱ ᱦᱩᱭᱩᱜᱼᱟ, 5-6 ᱫᱤᱱ ᱜᱟᱱ᱾ 5-6 ᱫᱤᱱ ᱛᱟᱦᱮᱸ ᱞᱮᱱᱟᱹᱧ, ᱟᱹᱰᱤ ᱫᱤᱱ ᱯᱚᱨᱮ ᱤᱧ ᱯᱷᱟᱥᱴ ᱴᱟᱭᱤᱢ ᱮᱠᱞᱟ ᱜᱮ ᱦᱮᱡ ᱞᱮᱱᱟᱹᱧ᱾ ᱟᱨ ᱥᱳᱱᱟ ᱢᱟ ᱦᱮᱡ ᱞᱮᱱᱟᱭ ᱤᱧ ᱤᱫᱤ, ᱟᱨ ᱱᱤᱛᱚᱜ ᱪᱟᱞᱟᱣ ᱦᱩᱭᱩᱜ ᱠᱟᱱᱟ᱾ ᱟᱨ ᱱᱩᱭ ᱢᱟ ᱱᱚᱰᱮ, ᱱᱩᱭ ᱞᱟᱹᱜᱤᱫ ᱠᱟᱹᱴᱤᱡ ᱞᱟᱹᱰᱩ ᱡᱚᱢ ᱯᱩᱭᱥᱟᱹ ᱮᱢ ᱦᱚᱴᱚ ᱞᱟᱹᱜᱤᱫ᱾ ᱴᱷᱤᱠ ᱜᱮᱭᱟ? ᱴᱟᱴᱟ᱾ ᱟᱵᱟᱨ ᱟᱪᱪᱷᱟ, ᱢᱟ ᱵᱟᱠᱷᱨᱟ ᱠᱟᱹᱴᱤᱡ ᱮᱢ ᱦᱚᱴᱚ ᱞᱟᱹᱜᱤᱫ᱾ ᱦᱟᱯᱮ, ᱦᱟᱯᱮ᱾ ᱥᱟᱵ ᱢᱮ᱾ ᱤᱧ ᱨᱟᱜ ᱦᱚᱪᱚᱧᱟᱢ ᱦᱟᱸᱜ᱾ 10 ᱴᱟᱠᱟ ᱠᱚ ᱮᱢ ᱦᱚᱴᱚᱣᱟᱹᱧ ᱠᱟᱱᱟ, ᱯᱟᱱ ᱡᱚᱢ ᱯᱩᱭᱥᱟᱹ᱾ ᱛᱚ ᱱᱤᱛᱚᱜ ᱜᱟᱹᱰᱤ ᱢᱟᱱᱮ ᱚᱞᱨᱮᱰᱤ ᱦᱮᱡ ᱥᱮᱴᱮᱨ ᱟᱠᱟᱱᱟ ᱥᱮ ᱵᱟᱝᱟ, ᱵᱟᱝ, ᱚᱸᱰᱮ ᱵᱩᱠᱤᱝ ᱦᱩᱭ ᱠᱮᱜᱼᱟ ᱥᱮ? ᱟᱨ ᱵᱟᱯᱤ ᱯᱚᱯ 10 ᱴᱟᱠᱟ ᱮᱢ ᱦᱚᱴᱚᱣᱟᱹᱧ ᱯᱩᱸᱜᱤ ᱧᱩ ᱞᱟᱹᱜᱤᱫ᱾ ᱤᱧ ᱢᱟ ᱪᱟᱹᱠᱨᱤ ᱵᱟᱝ ᱠᱚᱨᱟᱭ ᱜᱮ, ᱛᱚ ᱚᱠᱟ ᱠᱷᱚᱱ ᱯᱩᱭᱥᱟᱹ ᱧᱟᱢᱟᱹᱧ, ᱛᱟᱭ ᱛᱚ? ᱴᱟᱴᱟ᱾ ᱪᱟᱞᱟᱜ ᱟᱢ ᱛᱚ? ᱠᱚᱞ ᱢᱮ ᱱᱟᱦᱟᱜ ᱪᱟᱞᱟᱜ ᱞᱟᱦᱟ ᱨᱮ᱾ 10 টাকা দিয়েছে। ᱦᱮᱸ, 10 ᱴᱟᱠᱟ ᱫᱚ ᱵᱟᱝᱟ᱾ 10 ᱴᱟᱠᱟ ᱠᱚ ᱮᱢ ᱠᱟᱫᱤᱧᱟ, ᱯᱟᱱ ᱡᱚᱢ ᱯᱩᱭᱥᱟᱹ᱾ ᱯᱟᱱ ᱠᱚ ᱡᱚᱢ ᱵᱟᱲᱟᱭᱟ ᱱᱟᱦᱟᱜ, ᱚᱱᱟ ᱠᱷᱟᱹᱛᱤᱨ ᱮᱢ ᱠᱟᱫᱤᱧ᱾ ᱟᱨ ᱠᱤᱪᱷᱩ ᱫᱤᱱ ᱢᱟ ᱟᱹᱰᱤ ᱵᱟᱱᱟ ᱦᱚᱲ ᱛᱮ ᱫᱟᱬᱟᱱ ᱠᱟᱱ ᱛᱟᱦᱮᱱᱟᱞᱤᱧ᱾ ᱟᱨ ᱱᱤᱛᱚᱜ ᱟᱵᱟᱨ ᱮᱠᱞᱟ ᱮᱱᱟ ᱦᱟᱸᱜ᱾ ᱟᱨ ᱡᱟᱹᱥᱛᱤ ᱫᱤᱱ ᱵᱟᱝᱟ, ᱟᱵᱟᱨ ᱠᱤᱪᱷᱩ ᱫᱤᱱ ᱯᱚᱨᱮ ᱜᱮ ᱦᱤᱡᱩᱜ ᱟᱹᱞᱤᱧ ᱦᱟᱸᱜ᱾ ᱟᱨ ᱛᱤᱱᱟᱹᱜ ᱫᱤᱱ? ᱟᱨ 20 ᱫᱤᱱ, 20 ᱫᱤᱱ ᱯᱚᱨ ᱟᱨ ᱢᱤᱫ ᱡᱟᱭᱜᱟ ᱦᱤᱡᱩᱜ᱾ ᱦᱳᱭ, 20 ᱫᱤᱱ ᱯᱚᱨ ᱟᱵᱟᱨ ᱦᱤᱡᱩᱜ ᱟᱹᱞᱤᱧ ᱦᱟᱸᱜ᱾ ᱥᱤᱵ ᱠᱚᱢᱯᱞᱮᱠᱥ᱾ ᱛᱚ ᱜᱟᱹᱰᱤ ᱨᱮ ᱫᱩᱲᱩᱵ ᱦᱩᱭ ᱱᱟᱞᱤᱧ᱾ ᱮᱠᱵᱟᱨᱮ ᱥᱮᱴᱮᱨ ᱠᱟᱛᱮ ᱫᱮᱠᱷᱟᱭ ᱯᱮ ᱦᱟᱸᱜ᱾ ᱟᱨ ᱦᱤᱡᱩᱜ ᱥᱚᱢᱚᱭ ᱫᱚ ᱟᱹᱰᱤ ᱨᱟᱹᱥᱠᱟᱹ ᱨᱟᱹᱥᱠᱟᱹ ᱜᱮ ᱦᱤᱡᱩᱜ ᱜᱮ, ᱟᱨ ᱪᱟᱞᱟᱜ ᱥᱚᱢᱚᱭ ᱫᱚ ᱠᱟᱹᱴᱤᱡ ᱢᱚᱱᱮ ᱜᱮ ᱜᱚᱥᱚ ᱜᱚᱥᱚ ᱵᱩᱡᱷᱟᱹᱜ ᱜᱮᱭᱟ᱾ ᱩᱱᱤ ᱫᱚ ᱱᱚᱰᱮ ᱞᱟᱭᱤᱯᱷ ᱴᱟᱭᱤᱢ ᱫᱚᱦᱚ ᱯᱚᱨᱮ ᱦᱚᱸ ᱢᱤᱫ ᱫᱤᱱ ᱫᱚ ᱪᱟᱞᱟᱣ ᱞᱮᱠᱷᱟᱱ ᱫᱚ ᱥᱮᱭ ᱢᱚᱱᱮ ᱫᱚ ᱜᱚᱥᱚᱭ ᱜᱮᱭᱟ᱾ ᱦᱳᱭ, ᱚᱱᱟ ᱠᱟᱛᱷᱟ᱾ ᱛᱚ ᱪᱚᱞᱚ ᱟᱵᱟᱨ ᱢᱤᱱᱟᱠᱤ ᱫᱩᱱᱤᱭᱟ ᱮᱠᱥᱯᱞᱳᱨ ᱟᱭ᱾ ᱱᱟ, ᱟᱵᱟᱨ ᱠᱤᱪᱷᱩ ᱫᱤᱱ ᱯᱚᱨᱮ ᱜᱮ ᱦᱤᱡᱩᱜ ᱟᱹᱧ ᱱᱟ᱾ ᱛᱚ ᱱᱤᱛᱚᱜ ᱢᱟ ᱜᱟᱹᱰᱤ ᱨᱮ ᱫᱮᱡ ᱦᱩᱭ ᱱᱟᱞᱤᱧ᱾ ᱛᱚ ᱛᱤᱨᱮ ᱢᱮᱱᱟᱜᱼᱟ? 1:30 ᱠᱚ ᱥᱮᱱ ᱢᱚᱱᱮ ᱢᱮᱱᱟᱜᱼᱟ ᱴᱨᱮᱱ᱾ ᱞᱚᱜᱚᱱ ᱜᱮ ᱪᱟᱞᱟᱜ ᱠᱟᱱᱟᱞᱤᱧ, ᱠᱟᱨᱚᱱ ᱞᱟᱜᱮᱡᱽ ᱠᱚ ᱢᱮᱱᱟᱜᱼᱟ ᱥᱮ, ᱚᱱᱟ ᱠᱷᱟᱹᱛᱤᱨ ᱛᱮ ᱞᱚᱜᱚᱱ ᱪᱟᱞᱟᱣ ᱞᱮᱠᱷᱟᱱ ᱡᱟᱭᱜᱟ ᱧᱟᱢ ᱫᱟᱲᱮᱭᱟᱜ ᱞᱤᱧ ᱦᱟᱸᱜ᱾ ᱛᱚ ᱪᱚᱞᱚ, ᱥᱮᱴᱮᱨ ᱠᱟᱛᱮ ᱫᱮᱠᱷᱟᱭ ᱯᱮ ᱦᱟᱸᱜ᱾ ᱜᱟᱹᱰᱤ ᱠᱷᱚᱱ ᱟᱬᱜᱚ ᱦᱩᱭ ᱱᱟᱞᱤᱧ ᱟᱨ ᱱᱤᱛᱚᱜ ᱛᱟᱲᱟᱢ ᱛᱟᱲᱟᱢ ᱛᱮ ᱥᱮᱴᱮᱨᱚᱜ ᱠᱟᱱᱟᱞᱤᱧ ᱥᱴᱮᱥᱚᱱ ᱥᱮᱱ᱾ ᱱᱚᱜᱼᱚᱭ ᱛᱤᱱᱟᱹᱜ ᱦᱚᱲ ᱧᱮᱞ ᱫᱟᱲᱮᱭᱟᱜ ᱠᱟᱱᱟ ᱯᱮ, ᱱᱚᱣᱟ ᱢᱟ ᱥᱚᱵ ᱥᱚᱢᱚᱭ ᱵᱷᱤᱲ ᱜᱮ ᱛᱟᱦᱮᱱ ᱜᱮᱭᱟ᱾ ᱟᱨ ᱱᱩᱭ ᱢᱤᱫᱴᱟᱝ ᱥᱟᱵ ᱦᱚᱪᱚ ᱠᱟᱫᱤᱧ ᱱᱟᱣᱟᱱᱟᱜ, ᱚᱠᱟ ᱧᱮᱞ ᱟᱠᱟᱫ ᱯᱮ ᱠᱤᱨᱤᱧ ᱞᱮᱫ ᱩᱱ ᱦᱤᱞᱳᱜ᱾ ᱟᱨ ᱢᱤᱫᱴᱟᱝ ᱫᱚ ᱱᱚᱰᱮ ᱜᱮ ᱵᱟᱹᱜᱤ ᱦᱚᱴᱚ ᱠᱟᱜ ᱞᱤᱧ᱾ ᱵᱟᱨᱭᱟ ᱠᱤᱨᱤᱧ ᱞᱮᱜᱼᱟᱭ, ᱧᱮᱞ ᱞᱮᱜᱼᱟ ᱯᱮ ᱛᱚ, ᱢᱤᱫᱴᱟᱝ ᱫᱚ ᱱᱚᱰᱮ ᱵᱟᱹᱜᱤ ᱦᱚᱴᱚ ᱠᱟᱜ ᱞᱤᱧ᱾ ᱟᱨ ᱠᱤᱪᱷᱩ ᱫᱤᱱ ᱯᱚᱨ ᱜᱮ ᱦᱤᱡᱩᱜ ᱟᱹᱞᱤᱧ ᱱᱟᱦᱟᱜ, ᱛᱚᱠᱷᱚᱱ ᱤᱫᱤᱭᱟᱞᱤᱧ ᱱᱟᱦᱟᱜ, ᱢᱤᱫ ᱡᱮᱠᱷᱟ ᱨᱮᱫᱚ ᱵᱟᱝ ᱜᱟᱱᱚᱜᱼᱟ᱾ ᱪᱚ᱾ ᱛᱚ ᱯᱷᱟᱭᱱᱟᱞᱤ ᱥᱟᱶᱛᱮ ᱤᱫᱤ ᱛᱟᱨᱟᱭ ᱠᱟᱹᱱᱟᱹᱧ᱾ ᱮᱠᱞᱟ ᱢᱟ ᱛᱟᱦᱮᱸ ᱞᱮᱱᱟᱹᱧ, ᱮᱠᱞᱟ ᱵᱟᱝ ᱛᱟᱦᱮᱸ ᱫᱟᱲᱮ ᱞᱮᱱᱟ ᱡᱮ ᱛᱟᱦᱞᱮ ᱱᱩᱭ ᱟᱹᱜᱩ ᱜᱮ ᱦᱮᱡ ᱞᱮᱱᱟᱹᱧ᱾ ᱵᱟᱨ ᱫᱤᱱ ᱜᱟᱱ ᱢᱚᱥᱛᱤ, ᱯᱩᱱᱤ ᱮᱡ ᱤᱭᱩᱡᱩᱣᱟᱞ ᱱᱚᱨᱢᱟᱞ ᱞᱟᱭᱤᱯᱷ ᱠᱟᱴᱟᱣ ᱦᱩᱭᱩᱜ ᱛᱟᱹᱞᱤᱧᱟ᱾ ᱛᱚ ᱩᱱᱤ ᱢᱟ ᱵᱟᱭ ᱦᱮᱡ ᱥᱟᱱᱟᱭ ᱠᱟᱱ ᱛᱟᱦᱮᱸ, ᱡᱚᱵᱚᱨᱫᱚᱥᱛᱤ ᱜᱚᱦᱚᱲ ᱤᱫᱤ ᱠᱟᱹᱫᱤᱧ᱾ ᱵᱟᱝᱟ, ᱤᱧ ᱫᱚ ᱵᱟᱝ ᱪᱟᱞᱟᱜ ᱟᱹᱧ, ᱡᱮᱢᱛᱤ ᱵᱟᱯᱞᱟ ᱠᱟᱛᱮ ᱱᱟᱣᱟ ᱱᱟᱣᱟ ᱵᱟᱠᱚ, ᱵᱟᱝᱟ, ᱤᱧ ᱫᱚ ᱟᱞᱚᱯᱮ ᱤᱫᱤᱧᱟ, ᱚᱱᱠᱟ ᱚᱱᱠᱟ ᱨᱟᱜᱮᱫ ᱛᱟᱦᱮᱸᱫ᱾ ᱟᱨ ᱱᱤᱛᱚᱜ ᱫᱚ ᱩᱞᱴᱟᱹ ᱥᱤᱴ ᱧᱟᱢ ᱟᱠᱟᱫ ᱞᱤᱧ᱾ ᱴᱨᱮᱱ ᱫᱚ ᱦᱟᱱᱛᱮ ᱪᱟᱞᱟᱜᱼᱟ ᱛᱚ? ᱱᱟ, ᱦᱟᱱᱛᱮ ᱪᱟᱞᱟᱜᱼᱟ, ᱟᱹᱞᱤᱧ ᱢᱟ ᱩᱞᱴᱟᱹ ᱜᱮ ᱧᱟᱢ ᱟᱠᱟᱫ ᱞᱤᱧ᱾ ᱤᱧ ᱱᱤᱛᱚᱜ ᱜᱮ ᱵᱮᱥ ᱵᱟᱝ ᱵᱩᱡᱷᱟᱹᱣ᱾ ᱱᱤᱛᱚᱜ ᱫᱚ ᱟᱲᱟᱜ ᱦᱩᱭ ᱠᱮᱜᱼᱟ᱾ ᱟᱨ ᱱᱩᱭ ᱫᱚ ᱟᱡᱟᱜ ᱵᱮᱯᱟᱨ ᱪᱷᱩᱴᱟᱹᱣ ᱮᱱᱟ᱾ ᱤᱭᱟᱨᱯᱷᱳᱱ ᱫᱚ ᱦᱤᱲᱤᱧ ᱞᱮᱜᱼᱟᱭ, ᱯᱩᱱᱤ ᱥᱟᱶᱛᱮ ᱟᱹᱜᱩ ᱠᱮᱜᱼᱟᱭ᱾ ᱟᱨ ᱜᱟᱹᱰᱤ ᱫᱚ ᱟᱲᱟᱜ ᱦᱩᱭ ᱠᱮᱜᱼᱟ᱾ ᱱᱤᱛᱚᱜ ᱫᱚ ᱵᱷᱤᱰᱤᱭᱳ ᱠᱚ ᱧᱮᱞ ᱧᱮᱞ ᱛᱮ ᱪᱟᱞᱟᱣ ᱦᱩᱭᱩᱜᱼᱟ, ᱵᱟᱝᱠᱷᱟᱱ ᱵᱳᱨᱤᱝ ᱵᱩᱡᱷᱟᱹᱜᱼᱟ ᱥᱮ᱾ ᱟᱨ ᱟᱡ ᱫᱚ ᱡᱟᱹᱯᱤᱫᱟᱭ᱾ ᱦᱮᱸ, ᱩᱞᱴᱟᱹ᱾ ᱩᱱᱤ ᱡᱟᱹᱯᱤᱫ ᱞᱟᱹᱜᱤᱫ ᱱᱟᱦᱟᱜ, ᱤᱧ ᱫᱚ ᱱᱟᱦᱟᱜ ᱢᱳᱵᱟᱭᱤᱞ ᱱᱟᱦᱟᱜ ᱜᱷᱟᱱᱴᱟᱭ ᱦᱩᱭᱩᱜ ᱛᱤᱧᱟᱹ᱾ ᱵᱟᱝᱟ, ᱟᱡ ᱫᱚ ᱡᱟᱹᱯᱤᱫᱟᱭ, ᱤᱧ ᱜᱮ ᱮᱰᱤᱴᱟᱹᱧ᱾ ᱴᱷᱤᱠ ᱜᱮᱭᱟ, ᱪᱚᱞᱚ, ᱪᱟᱞᱟᱣ ᱞᱮᱜᱮ ᱞᱮ, ᱛᱟᱨᱯᱚᱨ ᱱᱟᱦᱟᱜ ᱨᱚᱯᱚᱲ ᱠᱟᱱᱟᱞᱮ ᱱᱟᱦᱟᱜ ᱥᱮᱴᱮᱨ ᱯᱚᱨᱮ᱾ ᱥᱮᱴᱮᱨ ᱵᱟᱠᱷᱟᱱ ᱛᱟᱞᱟ ᱛᱟᱞᱟ ᱨᱮ᱾ ᱩᱱᱤ ᱱᱟᱦᱟᱜ ᱡᱟᱹᱯᱤᱫ ᱠᱟᱜ ᱡᱩᱫᱤ᱾ ᱯᱷᱟᱭᱱᱟᱞᱤ ᱴᱨᱮᱱ ᱠᱷᱚᱱ ᱟᱬᱜᱚ ᱦᱩᱭᱱᱟᱞᱤᱧ ᱵᱟᱱᱟ ᱦᱚᱲ ᱛᱮ, ᱟᱨ ᱧᱮᱞ ᱫᱟᱲᱮᱭᱟᱜ ᱠᱟᱱᱟ ᱯᱮ ᱩᱱᱤ ᱚᱱᱟ ᱦᱟᱞᱠᱟ ᱪᱮᱫ ᱦᱚᱸ ᱵᱟᱹᱱᱩᱜᱼᱟ, ᱚᱱᱟ ᱱᱤᱭᱮ ᱛᱮᱜᱮ ᱵᱟᱭ ᱦᱮᱡ ᱫᱟᱲᱮᱭᱟᱜ ᱠᱟᱱᱟᱭ᱾ ᱚ, ᱟᱢ ᱛᱩᱞ ᱛᱟᱞᱟᱝ ᱢᱮᱥᱮ᱾ ᱛᱟᱦᱞᱮ ᱡᱚᱠᱷᱚᱱ ᱢᱟᱱᱮ ᱢᱟᱞ ᱟᱹᱜᱩ ᱠᱟᱛᱮ ᱦᱤᱡᱩᱜ ᱟᱹᱧ, ᱛᱚᱠᱷᱚᱱ ᱫᱚ ᱪᱤᱠᱟᱹᱛᱮ ᱟᱬᱜᱚᱭᱟᱭ? ᱚᱱᱟᱜᱮ᱾ ᱟᱨ ᱛᱮᱦᱮᱧ ᱫᱚ ᱠᱟᱹᱴᱤᱡ ᱯᱷᱟᱸᱠᱟ ᱯᱷᱟᱸᱠᱟ ᱜᱮ ᱧᱮᱞᱚᱜ ᱠᱟᱱᱟ᱾ ᱟᱨ ᱚᱴᱳ ᱵᱟᱞᱟ ᱠᱚᱞ ᱦᱩᱭ ᱠᱟᱫᱮᱭᱟᱞᱤᱧ, ᱩᱱᱤ ᱫᱚ ᱚᱞᱨᱮᱰᱤ ᱦᱮᱡ ᱠᱟᱛᱮ ᱢᱟᱱᱮ ᱛᱤᱸᱜᱩ ᱠᱟᱱᱟᱭ᱾ ᱚᱦᱚ, ᱢᱤᱫᱴᱟᱝ ᱵᱩᱰᱷᱤ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸᱫ, ᱛᱚ ᱩᱱᱤ ᱵᱩᱡᱷᱟᱹᱣ ᱠᱮᱫᱮᱭᱟᱭ᱾ ᱟᱨ ᱱᱤᱛᱚᱜ ᱥᱟᱢᱟᱝ ᱥᱮᱱ ᱪᱟᱞᱟᱜ ᱠᱟᱱᱟᱞᱤᱧ᱾ ᱜᱟᱹᱰᱤ ᱫᱚ ᱦᱮᱡ ᱦᱩᱭ ᱠᱟᱱᱟ, ᱫᱮᱡ ᱦᱩᱭᱩᱜᱼᱟ᱾ ᱦᱤᱡᱩᱜ᱾ ᱯᱷᱟᱭᱱᱟᱞᱤ ᱟᱹᱜᱩ ᱠᱟᱛᱮ ᱦᱮᱡ ᱮᱱᱟᱹᱧ᱾ ᱟᱫᱚ ᱵᱷᱟᱹᱵᱤ ᱞᱮᱫᱟᱢ ᱠᱤ ᱵᱟᱝ ᱦᱤᱡᱩᱜ ᱟᱹᱧ ᱠᱤ? ᱠᱟᱹᱴᱤᱡ ᱫᱟᱬᱟᱱ ᱞᱟᱹᱜᱤᱫ ᱥᱮᱱ ᱞᱮᱱᱟᱹᱧ, ᱚᱱᱠᱟ ᱫᱚ ᱵᱟᱝ᱾ ᱟᱹᱰᱤ ᱨᱟᱹᱥᱠᱟᱹ ᱨᱮ ᱢᱮᱱᱟᱭᱟ᱾ ᱡᱮᱢᱛᱤ ᱪᱟᱞᱟᱣ ᱞᱮᱱᱟᱭ, ᱟᱹᱰᱤ ᱨᱟᱹᱥᱠᱟᱹ ᱨᱮ᱾ ᱤᱧ ᱢᱟ ᱦᱤᱲᱤᱧ ᱩᱛᱟᱹᱨ ᱞᱤᱫᱤᱧᱟ, ᱯᱷᱳᱱ ᱦᱚᱸ ᱵᱟᱭ ᱯᱷᱳᱱ ᱟᱹᱫᱤᱧᱟ᱾ ᱵᱟᱫᱽᱫᱷᱚ ᱨᱮ ᱤᱧ ᱜᱮ ᱯᱷᱳᱱ ᱟᱹᱫᱤᱧᱟ ᱟᱨᱚ᱾ ᱪᱚᱞᱚ, ᱪᱟᱞᱟᱣ ᱠᱟᱛᱮ ᱨᱚᱯᱚᱲ ᱠᱟᱱᱟᱞᱤᱧ᱾ ᱱᱤᱛᱚᱜ ᱚᱴᱳ ᱱᱟᱦᱟᱜ ᱯᱟᱸᱡᱟᱭᱮᱫᱼᱟ ᱞᱤᱧ᱾ ତମେ ରହୁଥିଲ ବା? ମୁଁ ରହୁଥିଲି, ମୁଁ ସ୍କୁଲ ଛାଡ଼ିକି ଘର ଖାଇକି ଶୋଇଥିଲି। ମୁଁ ଜାଣେ, ଆମେ ଯେ ମୁଁ ଜାଣେ, ଚାଲିକି ଆସିବ। ଥକା ପାଇଲା। ଜାଣେ ଏତେ ହଇରାଣ। କଣ କରିବା ଭାବୁନା, ସୁବିଧା ହେଇନି। ᱯᱷᱟᱭᱱᱟᱞᱤ ᱥᱮᱴᱮᱨ ᱦᱩᱭᱱᱟᱞᱤᱧ᱾ ᱟᱨ ᱪᱮᱫ ᱞᱟᱸᱜᱟ, ᱩᱱᱟᱹᱜ ᱞᱟᱸᱜᱟ ᱱᱟ, ᱯᱷᱟᱸᱠᱟ ᱜᱮᱭᱟ, ᱯᱮ ᱧᱮᱞ ᱫᱟᱲᱮᱭᱟᱜ ᱠᱟᱱᱟ, ᱯᱮᱠᱤᱝ ᱨᱮᱜᱮ ᱢᱮᱱᱟᱜᱼᱟ᱾ ᱵᱟᱝᱟ, ᱱᱚᱣᱟ ᱨᱮ ᱡᱤᱱᱤᱥ ᱠᱚ ᱢᱮᱱᱟᱜᱼᱟ᱾ ᱰᱨᱟᱢᱟᱭᱟ, ᱯᱮᱠᱤᱝ ᱨᱮᱜᱮ ᱢᱮᱱᱟᱜᱼᱟ᱾ ᱪᱚᱞᱚ, ᱯᱷᱮᱨ ᱟᱵᱟᱨ ᱥᱮᱭ ᱚᱲᱟᱜ ᱛᱮ ᱥᱮᱴᱮᱨ᱾ ᱟᱨ ᱱᱤᱛᱚᱜ ᱧᱮᱞ ᱛᱟᱵᱚᱱ ᱯᱮ, ᱱᱚᱣᱟ ᱨᱟᱥᱛᱟ ᱠᱚ ᱵᱮᱱᱟᱣ ᱠᱟᱜ ᱠᱚ ᱛᱚ, ᱟᱹᱰᱤ ᱪᱚᱨᱚᱠ ᱧᱮᱞᱚᱜ ᱠᱟᱱᱟ ᱯᱩᱨᱟᱹ᱾ ᱚᱱᱟ ᱧᱮᱞ ᱢᱮ, ᱟᱞᱮ ᱱᱚᱜᱼᱚ ᱱᱟ᱾ ᱟᱪᱪᱷᱟ, ᱟᱪᱪᱷᱟ, ᱧᱟᱢ ᱠᱮᱫ᱾ ᱡᱮ ᱟᱞᱮ ᱦᱚᱸ ᱱᱚᱣᱟ ᱠᱚ ᱠᱷᱮᱞᱮᱫ ᱛᱟᱦᱮᱸᱞᱮ᱾ ᱛᱚ ᱦᱮᱱᱟᱝ ᱢᱟ ᱧᱮᱞ ᱠᱮᱜᱼᱟ ᱯᱮ, ᱚᱴᱳ ᱠᱷᱚᱱ ᱟᱬᱜᱚ ᱠᱟᱛᱮ ᱨᱩᱢ ᱛᱮ ᱦᱤᱡᱩᱜ ᱠᱟᱱ ᱛᱟᱦᱮᱱᱟᱞᱤᱧ᱾ ᱛᱟᱨᱯᱚᱨ ᱚᱱᱟ ᱴᱟᱭᱤᱢ ᱨᱮᱜᱮ ᱢᱟ ᱠᱚᱞ ᱞᱮᱜᱼᱟᱭ᱾ ᱛᱚ ᱛᱟᱨᱯᱚᱨ ᱢᱟ ᱥᱟᱞᱟᱜ ᱨᱚᱯᱚᱲ ᱵᱟᱲᱟ ᱠᱟᱛᱮ, ᱛᱟᱨᱯᱚᱨ ᱯᱷᱨᱮᱥ ᱵᱟᱲᱟ ᱠᱟᱛᱮ ᱟᱫᱚ ᱵᱷᱤᱰᱤᱭᱳ ᱠᱚᱱᱴᱤᱱᱤᱭᱩ ᱜᱮ ᱵᱟᱹᱞᱤᱧ ᱠᱚᱨᱟᱣ ᱞᱮᱜᱼᱟ ᱞᱤᱧ᱾ ᱟᱨ ᱠᱟᱹᱴᱤᱡ ᱪᱩᱞᱩᱝ ᱨᱮᱸᱜᱮᱡ ᱦᱚᱸ ᱨᱮᱸᱜᱮᱡ ᱛᱟᱦᱮᱸ ᱞᱮᱱᱟ᱾ ᱛᱚ ᱫᱚᱠᱟᱱ ᱨᱮ ᱪᱟᱞᱟᱣ ᱠᱟᱛᱮ ᱠᱟᱹᱴᱤᱡ ᱪᱩᱞᱩᱝ ᱢᱤᱠᱥᱪᱟᱨ ᱟᱹᱜᱩ ᱠᱮᱜᱼᱟ ᱞᱤᱧ ᱟᱨ ᱠᱷᱟᱹᱡᱟᱹᱲᱤ ᱢᱤᱠᱥᱪᱟᱨ ᱡᱚᱢ ᱠᱟᱛᱮ ᱵᱟᱥ ᱜᱩᱲᱫᱟᱹ ᱞᱮᱱᱟᱞᱤᱧ᱾ ᱟᱨ ᱥᱳᱱᱟ ᱫᱚ ᱚᱲᱟᱜ ᱵᱷᱤᱛᱨᱤ ᱨᱮ ᱜᱤᱛᱤᱡ ᱠᱟᱱᱟᱭ ᱟᱨ ᱤᱧ ᱫᱚ ᱱᱚᱰᱮ ᱯᱩᱨᱟᱹ ᱵᱟᱦᱟᱨᱮ ᱟᱹᱜᱩ ᱠᱟᱹᱧ ᱵᱟᱹᱞᱤᱥ ᱠᱚ ᱟᱨ ᱱᱚᱣᱟ ᱠᱚ ᱱᱤᱛᱚᱜ ᱚᱱ ᱟᱠᱟᱹᱧ᱾ ᱡᱟᱹᱥᱛᱤ ᱵᱟᱝ, ᱤᱧ ᱵᱷᱟᱹᱵᱤ ᱞᱮ ᱠᱟᱹᱴᱤᱡ ᱡᱟᱹᱯᱤᱫᱟᱹᱧ ᱱᱟᱦᱟᱜ, ᱠᱤᱱᱛᱩ ᱤᱧᱟᱹᱜ ᱫᱤᱢᱟᱜᱽ ᱨᱮ ᱚᱱᱟᱜᱮ ᱪᱟᱹᱞᱩᱜ ᱠᱟᱱᱟ᱾ ᱮᱠᱷᱚᱱᱳ ᱵᱷᱤᱰᱤᱭᱳ ᱠᱚ ᱮᱰᱤᱴᱤᱝ ᱟᱹᱰᱤ ᱜᱟᱱ ᱵᱟᱹᱠᱤ ᱢᱮᱱᱟᱜᱼᱟ᱾ ᱛᱚ ᱟᱹᱰᱤ ᱜᱟᱱ ᱵᱷᱤᱰᱤᱭᱳ ᱥᱩᱴ ᱦᱩᱭ ᱠᱟᱱᱟ, ᱛᱚ ᱮᱰᱤᱴᱤᱝ ᱢᱟ ᱵᱟᱝ ᱦᱩᱭ ᱠᱟᱱᱟ᱾ ᱛᱚ ᱚᱱᱟ ᱠᱷᱟᱹᱛᱤᱨ ᱛᱮ ᱤᱧ ᱞᱚᱜᱚᱱ ᱞᱚᱜᱚᱱ ᱩᱰᱩᱠ ᱠᱮᱜᱼᱟᱹᱧ, ᱡᱟᱹᱯᱤᱫ ᱦᱚᱸ ᱴᱷᱤᱠ ᱢᱚᱛᱚ ᱵᱟᱝ ᱦᱩᱭ ᱞᱮᱱᱟ᱾ ᱟᱨ ᱯᱟᱹᱪᱷᱞᱟᱹ ᱨᱮ ᱧᱮᱞ ᱫᱟᱲᱮᱭᱟᱜ ᱠᱟᱱᱟ ᱯᱮ, ᱚᱱᱟ ᱫᱚ ᱚᱸᱰᱮ ᱜᱮ ᱫᱚᱦᱚ ᱠᱟᱜᱼᱟ ᱞᱤᱧ, ᱮᱠᱷᱚᱱᱳ ᱠᱷᱩᱞᱟᱹ ᱠᱟᱛᱮ ᱵᱷᱤᱛᱤᱨ ᱥᱮᱱ ᱦᱚᱸ ᱵᱟᱹᱞᱤᱧ ᱤᱫᱤ ᱠᱟᱜᱼᱟ ᱞᱤᱧ᱾ ᱟᱨ ᱥᱳᱱᱟ ᱢᱟ ᱡᱟᱹᱯᱤᱫᱮᱜᱼᱟᱭ, ᱩᱱᱤ ᱛᱮᱦᱮᱧ ᱛᱮᱫ ᱵᱮᱥ ᱞᱮᱠᱟ ᱨᱮᱥᱴ ᱮ ᱛᱟᱦᱮᱱᱟ ᱟᱨ ᱜᱟᱯᱟ ᱠᱷᱚᱱ ᱰᱤᱭᱩᱴᱤ ᱢᱮᱱᱟᱜ ᱛᱟᱭᱟ᱾ ᱛᱚ ᱪᱚᱞᱚ, ᱩᱱᱤ ᱟᱨ ᱵᱟᱝ ᱰᱤᱥᱴᱟᱵᱮ ᱠᱟᱹᱱᱟᱹᱧ, ᱵᱟᱝ ᱦᱚᱦᱚᱭ ᱠᱟᱹᱱᱟᱹᱧ ᱱᱟᱦᱟᱜ, ᱤᱧ ᱜᱮ ᱱᱚᱣᱟ ᱵᱷᱤᱰᱤᱭᱳ ᱢᱩᱪᱟᱹᱫᱮᱜ ᱟᱹᱧ᱾ ᱠᱟᱨᱚᱱ ᱩᱱᱤ ᱢᱟ ᱛᱮᱦᱮᱧ ᱠᱟᱹᱴᱤᱡ ᱨᱮᱥᱴ ᱦᱟᱛᱟᱣ ᱫᱚᱨᱠᱟᱨ, ᱠᱟᱨᱚᱱ ᱜᱟᱯᱟ ᱠᱷᱚᱱ ᱜᱮ ᱟᱵᱟᱨ ᱰᱤᱭᱩᱴᱤ ᱛᱟᱭ, ᱱᱟᱭᱤᱴ ᱰᱤᱭᱩᱴᱤ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ, ᱴᱟᱴᱟ, ᱵᱟᱭ ᱵᱟᱭ, ᱡᱚᱦᱟᱨ, ᱥᱟᱹᱜᱩᱱ ᱧᱤᱫᱟᱹ᱾ ᱟᱵᱟᱨ ᱫᱮᱠᱷᱟ ᱵᱚᱱ ᱜᱟᱯᱟ ᱱᱟᱣᱟ ᱢᱤᱫᱴᱟᱝ ᱵᱷᱤᱰᱤᱭᱳ ᱨᱮ᱾ ᱛᱚ ᱴᱟᱴᱟ, ᱵᱟᱭ ᱵᱟᱭ᱾